ᱱᱤᱭᱟᱹ ᱥᱚᱨᱦᱟᱭ ᱨᱮ ᱟᱹᱰᱤ ᱜᱟᱱ ᱟᱛᱳ ᱨᱮ ᱰᱤᱡᱮ ᱠᱚ ᱵᱚᱱᱫᱚ ᱟᱠᱟᱫᱼᱟ, ᱢᱮᱱᱠᱷᱟᱱ ᱱᱩᱠᱩ ᱰᱤᱡᱮ ᱵᱚᱱᱫᱚ ᱦᱚᱲ ᱫᱚ ᱮᱠᱷᱮᱱ ᱵᱩᱞ ᱢᱟᱛᱟᱞ ᱦᱚᱲ ᱠᱟᱱᱟ ᱠᱚ᱾ ᱟᱹᱰᱤ ᱵᱟᱹᱲᱤᱡ ᱪᱟᱞᱟᱜ ᱠᱟᱱᱟ᱾ ᱢᱟᱱᱮ ᱦᱟᱺᱰᱤ ᱫᱚ ᱵᱟᱝ ᱠᱚ ᱧᱩᱭᱫᱟ, ᱦᱟᱺᱰᱤ ᱡᱟᱭᱜᱟ ᱨᱮ ᱯᱟᱹᱣᱨᱟᱹ ᱠᱚ ᱠᱚᱭᱮᱫ ᱠᱚᱣᱟ᱾ ᱟᱭᱳ ᱦᱚᱲ ᱫᱚ ᱚᱠᱟᱨᱮ ᱧᱟᱢᱟ ᱯᱟᱹᱣᱨᱟᱹ ᱫᱚ? ᱱᱮᱰᱟ ᱦᱤᱞᱳᱜ ᱫᱚ ᱪᱮᱫᱟᱜ ᱵᱟᱢ ᱢᱮᱱ ᱞᱮᱫᱟ ᱡᱮ ᱦᱟᱺᱰᱤ ᱫᱚ ᱟᱞᱚᱯᱮ ᱫᱚᱦᱚᱭᱟ, ᱯᱟᱹᱣᱨᱟᱹ ᱫᱚᱦᱚᱭ ᱯᱮ? ᱱᱩᱠᱩ ᱦᱟᱺᱰᱤ ᱯᱟᱹᱣᱨᱟᱹ ᱧᱩ ᱠᱟᱛᱮ ᱜᱩᱲᱫᱟᱹᱣ ᱠᱚ ᱛᱟᱦᱮᱱ ᱠᱟᱱᱟ, ᱢᱟᱛᱟᱞ ᱠᱚ ᱛᱟᱦᱮᱱ ᱠᱟᱱᱟ᱾ ᱛᱩᱢᱫᱟᱜ ᱴᱟᱢᱟᱠ ᱫᱚ ᱚᱠᱚᱭᱮ ᱨᱩᱭᱟ? ᱟᱨ ᱱᱩᱜᱼᱩ ᱱᱩᱠᱩ ᱠᱚᱜᱮ ᱠᱚ ᱢᱮᱱᱫᱟ ᱡᱮ ᱟᱵᱚ ᱰᱤᱡᱮ ᱵᱚᱱ ᱵᱚᱱᱫᱚᱭᱟ, ᱰᱤᱡᱮ ᱵᱚᱱ ᱵᱚᱱᱫᱚᱭᱟ᱾ ᱰᱤᱡᱮ ᱫᱚ ᱪᱤᱠᱟᱛᱮ ᱵᱚᱱᱫᱚᱜᱼᱟ? ᱰᱤᱡᱮ ᱪᱤᱠᱟᱛᱮ ᱵᱚᱱᱫᱚᱜᱼᱟ? ᱟᱢ ᱫᱚ ᱧᱩ ᱵᱩᱞ ᱠᱟᱛᱮ ᱜᱩᱲᱫᱟᱹᱣ ᱠᱚᱜ ᱟᱢ, ᱮᱦᱮᱸᱰᱮ ᱜᱚᱦᱮᱸᱰᱮ ᱜᱟᱥᱮ ᱢᱟᱸᱰᱮ ᱡᱟᱦᱟᱸ ᱢᱟᱱ ᱛᱟᱦᱟᱸ ᱨᱮᱜᱮ ᱥᱮᱛᱟ ᱠᱚᱠᱚ ᱟᱹᱰᱩᱣᱟᱢᱟ, ᱟᱨ ᱟᱢ ᱫᱚᱢ ᱢᱮᱱᱟ ᱰᱤᱡᱮ ᱵᱚᱱ ᱵᱚᱱᱫᱚᱭᱟ᱾ ᱟᱢ ᱫᱚ ᱜᱩᱲᱫᱟᱹᱣ ᱠᱚᱜ ᱟᱢ, ᱥᱮᱛᱟ ᱠᱚ ᱟᱹᱰᱩᱣᱟᱢᱟ ᱢᱩ ᱠᱚᱨᱮ ᱢᱚᱪᱟ ᱠᱚᱨᱮ, ᱧᱩ ᱵᱩᱞ ᱛᱮ ᱜᱩᱲᱫᱟᱹᱣ ᱠᱚᱜ ᱟᱢ ᱦᱟᱸᱰᱮ ᱱᱟᱰᱮ, ᱛᱩᱢᱫᱟᱜ ᱴᱟᱢᱟᱠ ᱫᱚ ᱚᱠᱚᱭᱮ ᱨᱩᱭᱟ? ᱟᱭᱳ ᱦᱚᱲ, ᱠᱩᱲᱤ ᱜᱤᱫᱽᱨᱟᱹ ᱠᱚ, ᱵᱟᱹᱦᱩ ᱠᱩᱲᱤ ᱠᱚ, ᱱᱩᱠᱩ ᱠᱚᱣᱟᱜ ᱫᱚ ᱪᱮᱫ ᱨᱟᱹᱥᱠᱟᱹ ᱵᱟᱹᱱᱩᱜᱼᱟ? ᱱᱩᱠᱩ ᱠᱚᱫᱚ ᱪᱮᱫ ᱮᱱᱮᱡ ᱥᱮᱨᱮᱧ ᱫᱚ ᱵᱟᱝ ᱢᱚᱱᱮᱭᱟᱠᱚ ᱠᱟᱱᱟ? ᱥᱮ ᱩᱱᱠᱩ ᱫᱤᱠᱩ ᱴᱷᱮᱡ ᱠᱚ ᱪᱟᱞᱟᱜᱼᱟ, ᱫᱤᱠᱩᱣᱟᱜ ᱰᱤᱡᱮ ᱨᱮᱠᱚ ᱮᱱᱮᱡᱼᱟ, ᱫᱤᱠᱩ ᱥᱚᱸᱜᱮ ᱠᱚ ᱮᱱᱮᱡᱼᱟ? ᱵᱷᱟᱹᱭ, ᱟᱢ ᱢᱟ ᱦᱟᱺᱰᱤ ᱧᱩ ᱯᱟᱹᱣᱨᱟᱹ ᱧᱩ ᱠᱟᱛᱮ ᱟᱢ ᱢᱟᱢ ᱜᱩᱲᱫᱟᱹᱣ ᱟᱠᱟᱱᱟ, ᱮᱦᱮᱸᱰᱮ ᱜᱚᱦᱮᱸᱰᱮ ᱜᱟᱥᱮ ᱢᱟᱸᱰᱮ ᱪᱟᱵᱟ ᱟᱠᱟᱱᱟ᱾ ᱮᱱᱠᱷᱟᱱ ᱟᱢᱨᱮᱱ ᱠᱩᱲᱤ ᱜᱤᱫᱽᱨᱟᱹ, ᱟᱢᱨᱮᱱ ᱠᱤᱢᱤᱱ, ᱟᱢᱨᱮᱱ ᱵᱟᱹᱦᱩ ᱠᱩᱲᱤ, ᱟᱢᱨᱮᱱ ᱵᱟᱹᱦᱩ, ᱩᱱᱤᱭᱟᱜ ᱛᱚ ᱨᱟᱹᱥᱠᱟᱹ ᱢᱮᱱᱟᱜᱼᱟ᱾ ᱵᱟᱦᱟ ᱢᱟᱱᱮ ᱥᱚᱨᱦᱟᱭ, ᱢᱟᱱᱮ ᱥᱚᱨᱦᱟᱭ ᱢᱟᱱᱮ ᱜᱮ, ᱵᱟᱦᱟ ᱥᱚᱨᱦᱟᱭ ᱢᱟᱱᱮ ᱜᱮ ᱟᱵᱚ ᱫᱚ ᱮᱱᱮᱡ ᱥᱮᱨᱮᱧ, ᱡᱚᱢ ᱧᱩ, ᱨᱟᱹᱥᱠᱟᱹ ᱨᱚᱢᱚᱡᱽ ᱞᱟᱜᱟᱜ ᱜᱮᱭᱟ ᱛᱚ᱾ ᱛᱚ ᱱᱤᱭᱟᱹ ᱠᱚ ᱴᱟᱭᱤᱢ ᱨᱮ ᱱᱩᱠᱩ ᱜᱚᱜᱚ ᱠᱚ, ᱢᱟᱹᱭ ᱠᱚ, ᱵᱟᱹᱦᱩ ᱠᱩᱲᱤ ᱠᱚ, ᱦᱤᱞᱤ ᱫᱟᱹᱭ ᱠᱚ, ᱱᱩᱠᱩ ᱠᱚ ᱡᱩᱫᱤ ᱵᱟᱠᱚ ᱮᱱᱮᱡ ᱥᱮᱨᱮᱧᱟ, ᱛᱚ ᱛᱟᱦᱞᱮ ᱛᱤᱥᱚᱜ ᱠᱚ ᱮᱱᱮᱡ ᱥᱮᱨᱮᱧᱟ? ᱟᱨ ᱟᱢ ᱫᱚ ᱜᱩᱲᱫᱟᱹᱣ ᱠᱟᱛᱮᱢ ᱮᱱᱮᱡᱚᱜᱼᱟ ᱟᱨ ᱟᱢ ᱫᱚ ᱦᱟᱺᱰᱤ ᱧᱩ ᱛᱮᱢ ᱜᱩᱲᱫᱟᱹᱣ ᱵᱟᱲᱟᱭᱟ, ᱟᱹᱰᱤ ᱨᱟᱹᱥᱠᱟᱹᱢ ᱟᱹᱭᱠᱟᱹᱣᱟ᱾ ᱥᱩᱫᱷᱟᱹᱨᱚᱜ ᱯᱮ ᱟᱨ ᱵᱩᱡᱷᱟᱹᱣ ᱯᱮ, ᱟᱨ ᱵᱟᱝᱠᱷᱟᱱ ᱠᱷᱟᱹᱞᱤ ᱱᱚᱣᱟ ᱟᱹᱛᱷᱟᱹᱣᱲᱤ ᱨᱚᱲ ᱠᱟᱛᱮ ᱫᱚ ᱵᱟᱝ ᱦᱩᱭᱩᱜᱼᱟ᱾